ᱵᱚᱭᱦᱟ, ᱱᱚᱣᱟ ᱥᱚᱝᱥᱟᱨ ᱨᱮ ᱟᱢ ᱟᱹᱰᱤ ᱢᱟᱨᱟᱝ ᱠᱩᱠᱢᱩᱢ ᱧᱮᱞ ᱠᱟᱜᱼᱟ᱾ ᱵᱚᱭᱦᱟ, ᱱᱚᱣᱟ ᱥᱚᱝᱥᱟᱨ ᱨᱮ ᱟᱢ ᱟᱹᱰᱤ ᱢᱟᱨᱟᱝ ᱦᱚᱲ ᱵᱮᱱᱟᱜ ᱮᱢ ᱢᱮᱱ ᱠᱟᱜᱼᱟ, ᱟᱨ ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩ ᱦᱚᱸᱢ ᱠᱩᱨᱩᱢᱩᱴᱩᱭᱮᱫᱟ᱾ ᱢᱮᱱᱠᱷᱟᱱ ᱵᱚᱭᱦᱟ, ᱱᱩᱠᱩ ᱯᱮ ᱦᱚᱲ ᱴᱷᱮᱱ ᱡᱩᱫᱤᱢ ᱞᱟᱹᱭ ᱵᱟᱲᱟ ᱠᱮᱫᱟ ᱵᱚᱭᱦᱟ, ᱛᱚᱵᱮ ᱠᱷᱟᱱ ᱚᱱᱟ ᱠᱩᱠᱢᱩ ᱛᱤᱥ ᱦᱚᱸ ᱵᱟᱝ ᱥᱟᱹᱨᱤᱜ ᱛᱟᱢᱟ᱾ ᱪᱮᱫᱟᱜ ᱵᱟᱝ ᱥᱟᱹᱨᱤᱜ ᱛᱟᱢᱟ ᱟᱨ ᱚᱠᱚᱭ ᱠᱟᱱᱟ ᱠᱚ ᱩᱱᱠᱩ ᱯᱮ ᱦᱚᱲ ᱫᱚ? ᱫᱮᱞᱟ ᱵᱚᱱ ᱱᱚᱣᱟ ᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱢᱵᱚᱨ 1 ᱨᱮ ᱦᱩᱭᱩᱜ ᱠᱟᱱᱟ ᱠᱩᱲᱤ ᱦᱚᱲ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱵᱚᱭᱦᱟ, ᱡᱩᱫᱤ ᱠᱩᱲᱤ ᱦᱚᱲᱮᱢ ᱞᱟᱹᱭᱟᱫ ᱠᱚᱣᱟ, ᱛᱚᱵᱮ ᱠᱷᱟᱱ ᱚᱱᱟ ᱠᱩᱠᱢᱩ ᱛᱤᱥ ᱦᱚᱸ ᱵᱟᱝ ᱥᱟᱹᱨᱤᱜ ᱛᱟᱢᱟ᱾ ᱪᱮᱫᱟᱜ ᱥᱮ ᱵᱚᱭᱦᱟ, ᱠᱩᱲᱤ ᱦᱚᱲ ᱫᱚ ᱡᱟᱦᱟᱱᱟᱜ ᱠᱟᱛᱷᱟ ᱜᱮᱢ ᱞᱟᱹᱭ ᱟᱫᱮᱭᱟ, ᱢᱮᱱᱠᱷᱟᱱ ᱚᱱᱟ ᱠᱟᱛᱷᱟ ᱫᱚ ᱵᱟᱠᱚ ᱫᱚᱦᱚ ᱫᱟᱲᱮᱭᱟᱜᱼᱟ ᱟᱠᱚ ᱴᱷᱮᱡ ᱫᱚ᱾ ᱚᱱᱟ ᱠᱟᱛᱷᱟ ᱮᱴᱟᱜ ᱦᱚᱲ ᱴᱷᱮᱡ ᱞᱟᱹᱭ ᱜᱮᱭᱟ, ᱟᱨ ᱮᱴᱟᱜ ᱦᱚᱲ ᱴᱷᱮᱡ ᱞᱟᱹᱭ ᱥᱚᱢᱚᱭ ᱩᱱᱤ ᱪᱮᱫ ᱮ ᱢᱮᱛᱟᱭᱟ, ᱢᱤᱫᱴᱮᱡ ᱠᱟᱛᱷᱟᱧ ᱞᱟᱹᱭᱟᱢ ᱠᱟᱱᱟ, ᱚᱠᱚᱭ ᱴᱷᱮᱡ ᱦᱚᱸ ᱟᱞᱚᱢ ᱞᱟᱹᱭ ᱵᱟᱲᱟᱭᱟ᱾ ᱵᱚᱭᱦᱟ, ᱩᱱᱤ ᱞᱟᱹᱭ ᱪᱟᱵᱟᱣ ᱟᱫᱮ ᱜᱮ, ᱟᱨ ᱩᱱᱤ ᱫᱚ ᱮᱴᱟᱜ ᱦᱚᱲ ᱴᱷᱮᱡ ᱪᱟᱞᱟᱣᱮᱱ ᱜᱮ, ᱟᱨᱦᱚᱸ ᱩᱱᱤ ᱢᱮᱛᱟᱭᱟ, ᱢᱤᱫᱴᱮᱡ ᱠᱟᱛᱷᱟᱧ ᱞᱟᱹᱭᱟᱢ ᱠᱟᱱᱟ, ᱚᱠᱚᱭ ᱴᱷᱮᱡ ᱦᱚᱸ ᱟᱞᱚᱢ ᱞᱟᱹᱭ ᱵᱟᱲᱟᱭᱟ᱾ ᱩᱱᱤ ᱞᱟᱹᱭ ᱪᱟᱵᱟᱣ ᱟᱫᱮ ᱜᱮ, ᱟᱨᱦᱚᱸ ᱩᱱᱤ ᱫᱚ ᱟᱨᱦᱚᱸ ᱮᱴᱟᱜ ᱦᱚᱲ ᱴᱷᱮᱡ ᱪᱟᱞᱟᱣᱮᱱ ᱜᱮ, ᱩᱱᱤ ᱟᱨᱦᱚᱸᱭ ᱢᱮᱛᱟᱭᱟ, ᱢᱤᱫᱴᱮᱡ ᱠᱟᱛᱷᱟᱧ ᱞᱟᱹᱭᱟᱢ ᱠᱟᱱᱟ, ᱚᱠᱚᱭ ᱴᱷᱮᱡ ᱦᱚᱸ ᱟᱞᱚᱢ ᱞᱟᱹᱭ ᱵᱟᱲᱟᱭᱟ᱾ ᱵᱚᱭᱦᱟ, ᱱᱚᱝᱠᱟ ᱱᱚᱝᱠᱟ ᱛᱮᱜᱮ ᱟᱭᱢᱟ ᱦᱚᱲ ᱴᱷᱮᱡ ᱚᱱᱟ ᱠᱟᱛᱷᱟ ᱪᱟᱞᱟᱜ ᱛᱟᱢᱟ, ᱟᱨ ᱚᱱᱟ ᱠᱩᱠᱢᱩ ᱫᱚ ᱛᱤᱥ ᱦᱚᱸ ᱵᱟᱝ ᱥᱟᱹᱨᱤᱜ ᱛᱟᱢᱟ᱾ ᱪᱮᱫᱟᱜ ᱥᱮ ᱠᱩᱲᱤ ᱦᱚᱲ ᱫᱚ ᱡᱟᱦᱟᱱᱟᱜ ᱠᱟᱛᱷᱟ ᱜᱮᱢ ᱞᱟᱹᱭᱟᱭ, ᱚᱱᱟ ᱠᱟᱛᱷᱟ ᱟᱡ ᱴᱷᱮᱡ ᱫᱚ ᱵᱟᱭ ᱫᱚᱦᱚ ᱫᱟᱲᱮᱭᱟᱜᱼᱟ᱾ ᱡᱟᱦᱟᱸ ᱛᱤᱱᱟᱹᱜ ᱮᱢ ᱢᱮᱛᱟᱭ ᱟᱞᱚᱢ ᱞᱟᱹᱭ ᱵᱟᱲᱟᱭᱟ, ᱢᱮᱱᱠᱷᱟᱱ ᱩᱱᱤ ᱮᱴᱟᱜ ᱦᱚᱲ ᱴᱷᱮᱡ ᱮ ᱞᱟᱹᱭ ᱜᱮᱭᱟ᱾ ᱱᱚᱢᱵᱚᱨ 2 ᱨᱮ ᱦᱩᱭᱩᱜ ᱠᱟᱱᱟ ᱵᱚᱭᱦᱟ ᱜᱟᱛᱮ ᱠᱚᱲᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱢᱮᱱᱠᱷᱟᱱ ᱵᱚᱭᱦᱟ ᱜᱟᱛᱮ ᱠᱚᱲᱟ ᱴᱷᱮᱱ ᱫᱚ ᱛᱤᱥ ᱦᱚᱸ ᱟᱞᱚᱢ ᱞᱟᱹᱭ ᱵᱟᱲᱟᱭᱟ᱾ ᱵᱚᱭᱦᱟ, ᱡᱩᱫᱤᱢ ᱞᱟᱹᱭ ᱵᱟᱲᱟ ᱠᱮᱫᱟ, ᱛᱚᱵᱮ ᱠᱷᱟᱱ ᱚᱱᱟ ᱠᱩᱠᱢᱩ ᱫᱚ ᱛᱤᱥ ᱦᱚᱸ ᱵᱟᱝ ᱥᱟᱹᱨᱤᱜ ᱛᱟᱢᱟ᱾ ᱡᱟᱦᱟᱸ ᱛᱤᱱᱟᱹᱜ ᱵᱮᱱ ᱜᱟᱛᱮᱜ ᱠᱟᱱ ᱥᱮ ᱡᱟᱦᱟᱸ ᱛᱤᱱᱟᱹᱜ ᱢᱤᱫ ᱛᱮᱵᱮᱱ ᱛᱟᱦᱮᱱ, ᱪᱮᱫᱟᱜ ᱥᱮ ᱩᱱᱤ ᱨᱮᱱ ᱦᱚᱸ ᱟᱨᱦᱚᱸ ᱜᱟᱛᱮ ᱠᱚᱲᱟ ᱢᱮᱱᱟᱜ ᱠᱚᱣᱟ᱾ ᱵᱚᱭᱦᱟ, ᱡᱩᱫᱤ ᱟᱢ ᱛᱤᱦᱤᱧ ᱟᱢᱟᱜ ᱢᱚᱱᱮ ᱨᱮ ᱠᱟᱛᱷᱟ ᱟᱢᱨᱮᱱ ᱜᱟᱛᱮ ᱠᱚᱲᱟᱢ ᱞᱟᱹᱭ ᱟᱫᱮᱭᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱩᱱᱤ ᱟᱡ ᱨᱮᱱ ᱜᱟᱛᱮ ᱠᱚᱲᱟ ᱦᱚᱸᱭ ᱞᱟᱹᱭ ᱟᱭᱟ᱾ ᱟᱨ ᱱᱚᱣᱟ ᱥᱚᱝᱥᱟᱨ ᱨᱮ ᱵᱚᱭᱦᱟ ᱥᱟᱱᱟᱢ ᱦᱚᱲ ᱫᱚ ᱢᱤᱫ ᱨᱚᱠᱚᱢ ᱫᱚ ᱵᱟᱹᱱᱩᱜ ᱵᱚᱱᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱥᱮ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ, ᱢᱮᱱᱠᱷᱟᱱ ᱵᱚᱭᱦᱟ ᱟᱢᱨᱮᱱ ᱜᱟᱛᱮ ᱠᱚᱲᱟ ᱴᱷᱮᱱ ᱫᱚ ᱛᱤᱥ ᱦᱚᱸ ᱟᱞᱚᱢ ᱥᱮᱭᱟᱨ ᱵᱟᱲᱟᱭᱟ, ᱟᱨ ᱵᱟᱝᱠᱷᱟᱱ ᱚᱱᱟ ᱠᱩᱠᱢᱩ ᱛᱤᱥ ᱦᱚᱸ ᱵᱟᱝ ᱥᱟᱹᱨᱤᱜ ᱛᱟᱢᱟ᱾ ᱱᱚᱢᱵᱚᱨ 3 ᱨᱮ ᱦᱩᱭᱩᱜ ᱠᱟᱱᱟ ᱵᱚᱭᱦᱟ ᱵᱟᱹᱲᱤᱡ ᱦᱚᱲ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱵᱟᱹᱲᱤᱡ ᱮ ᱠᱟᱹᱢᱤᱭᱟ ᱥᱮ ᱵᱟᱹᱲᱤᱡᱟᱜ ᱡᱤᱱᱤᱥ ᱨᱮ ᱦᱮᱸ ᱨᱮ ᱦᱮᱸ ᱢᱤᱞᱟᱹᱣᱟ ᱥᱮ ᱜᱟᱞᱟᱛᱟᱜ ᱡᱤᱱᱤᱥ ᱨᱮ ᱦᱮᱸ ᱨᱮ ᱦᱮᱸ ᱢᱤᱞᱟᱹᱣᱟ, ᱵᱚᱭᱦᱟ ᱚᱱᱠᱟᱱ ᱦᱚᱲ ᱫᱚ ᱟᱢᱟᱜ ᱢᱚᱱᱮ ᱠᱟᱛᱷᱟ ᱛᱤᱥ ᱦᱚᱸ ᱟᱞᱚᱢ ᱞᱟᱹᱭ ᱵᱟᱲᱟ ᱟᱠᱚᱣᱟ, ᱟᱨ ᱵᱟᱝᱠᱷᱟᱱ ᱵᱚᱭᱦᱟ ᱟᱢᱟᱜ ᱠᱩᱠᱢᱩ ᱛᱤᱥ ᱦᱚᱸ ᱵᱟᱝ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱪᱮᱫᱟᱜ ᱥᱮ ᱵᱚᱭᱦᱟ ᱱᱚᱣᱟ ᱪᱮᱱᱮᱞ ᱨᱮ ᱟᱢ ᱱᱚᱝᱠᱟᱱ ᱱᱚᱝᱠᱟᱱ ᱵᱷᱤᱰᱤᱭᱳᱢ ᱧᱟᱢᱟ ᱵᱚᱭᱦᱟ, ᱡᱟᱦᱟᱸ ᱫᱚ ᱟᱢᱟᱜ ᱞᱟᱭᱤᱯᱷ ᱵᱚᱫᱚᱞ ᱫᱟᱲᱮᱭᱟᱛᱟᱢᱟ᱾ ᱚᱱᱟᱛᱮ ᱵᱚᱭᱦᱟ ᱱᱚᱣᱟ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾